ᱟᱢ ᱫᱚ ᱪᱤᱠᱟᱹᱛᱮᱢ ᱢᱮᱱᱮᱫᱼᱟ ᱫᱮ ᱚᱱᱟ ᱫᱚ ᱦᱤᱱᱫᱩᱣᱟᱜ ᱥᱠᱩᱞ ᱠᱟᱱᱟ? ᱮᱦᱚ, ᱠᱷᱩᱵ ᱞᱟᱦᱟ ᱨᱮᱢᱟ ᱡᱟᱦᱟᱸ ᱥᱠᱩᱞ ᱛᱟᱦᱮᱸ ᱠᱟᱱᱟ, ᱠᱷᱩᱵ ᱞᱟᱦᱟ ᱨᱮ ᱡᱟᱦᱟᱸ ᱥᱠᱩᱞ ᱛᱟᱦᱮᱸ ᱠᱟᱱᱟ, ᱚᱱᱟ ᱢᱟ ᱤᱝᱨᱮᱡᱟᱜ ᱛᱟᱦᱮᱸ ᱠᱟᱱ᱾ ᱟᱨ ᱱᱤᱛᱚᱜ ᱡᱟᱦᱟᱸ ᱴᱨᱮᱱ ᱡᱟᱦᱟᱸ ᱪᱟᱞᱟᱜ ᱠᱟᱱᱟ ᱯᱟᱹᱴᱨᱤ ᱨᱮ, ᱚᱱᱟ ᱤᱝᱨᱮᱡᱽ ᱜᱮᱠᱚ ᱵᱮᱱᱟᱣ ᱦᱚᱪᱚ ᱞᱮᱫᱟ᱾ ᱛᱟᱦᱚᱞᱮ ᱤᱝᱨᱮᱡᱽ ᱫᱚ ᱟᱢᱮᱢ ᱞᱟᱜᱟ ᱠᱮᱫ ᱠᱚᱣᱟᱢ, ᱟᱨ ᱱᱤᱛᱚᱜ ᱤᱝᱨᱮᱡᱟᱜ ᱜᱟᱹᱰᱤ ᱨᱮᱫᱚ ᱪᱮᱫᱟᱜ ᱮᱢ ᱫᱮᱡᱚᱜ ᱠᱟᱱᱟ? ᱱᱚᱣᱟ ᱫᱚ ᱟᱢ ᱞᱟᱹᱭ ᱢᱮ, ᱱᱚᱣᱟ ᱨᱮᱱᱟᱜ ᱡᱚᱵᱟᱵ ᱮᱢ ᱢᱮ ᱟᱢ᱾ ᱢᱮᱱᱠᱷᱟᱱ ᱱᱚᱣᱟ ᱨᱮᱱᱟᱜ ᱡᱚᱵᱟᱵ ᱵᱟᱢ ᱮᱢ ᱫᱟᱲᱮᱭᱟᱜᱼᱟ ᱡᱮ ᱤᱝᱨᱮᱡᱟᱜ ᱜᱟᱹᱰᱤ ᱨᱮ ᱪᱮᱫᱟᱜ ᱤᱧ ᱫᱮᱡᱚᱜ ᱠᱟᱱᱟ᱾ ᱱᱤᱛᱚᱜ ᱡᱟᱦᱟᱸ ᱛᱤᱱᱟᱹᱜ ᱜᱮ ᱨᱮᱞᱣᱮ ᱠᱣᱟᱴᱟᱨ ᱢᱮᱱᱟᱜᱼᱟ, ᱥᱟᱱᱟᱢ ᱜᱮ ᱦᱩᱭ ᱫᱟᱲᱮᱭᱟᱜᱼᱟ ᱡᱟᱹᱥᱛᱤ ᱠᱷᱟᱡ ᱡᱟᱹᱥᱛᱤ ᱫᱚ ᱤᱝᱨᱮᱡᱽ ᱠᱚ ᱵᱮᱱᱟᱣ ᱦᱚᱴᱚ ᱞᱮᱫᱟ᱾ ᱡᱚᱠᱷᱚᱱ ᱤᱝᱨᱮᱡᱽ ᱚᱱᱟ ᱠᱚ ᱵᱮᱱᱟᱣ ᱦᱚᱴᱚ ᱞᱮᱫᱟ ᱟᱨ ᱟᱢ ᱱᱚᱠᱨᱤᱢ ᱧᱟᱢ ᱮᱫᱟ, ᱩᱱᱠᱩᱣᱟᱜ ᱠᱣᱟᱴᱟᱨ ᱨᱮ ᱪᱮᱫᱟᱜ ᱮᱢ ᱛᱟᱦᱮᱱ ᱠᱟᱱᱟ? ᱥᱟᱱᱟᱢ ᱠᱚᱜᱮ ᱡᱚᱦᱟᱨ, ᱥᱟᱱᱛᱟᱞᱤ ᱟᱲᱟᱝ ᱨᱮ ᱟᱛᱟᱝ ᱫᱟᱨᱟᱢ ᱯᱮᱭᱟ᱾ ᱛᱚ ᱵᱚᱭᱦᱟ ᱠᱚ, ᱢᱤᱫᱴᱮᱱ ᱠᱚᱢᱮᱱᱴ ᱦᱮᱡ ᱟᱠᱟᱱ ᱛᱟᱵᱚᱱᱟ ᱟᱵᱚᱣᱟᱜ ᱵᱷᱤᱰᱤᱭᱳ ᱨᱮ, ᱟᱨ ᱚᱱᱟ ᱫᱚ ᱱᱚᱝᱠᱟᱱᱟᱜ ᱠᱚᱢᱮᱱᱴ ᱦᱮᱡ ᱟᱠᱟᱱ ᱛᱟᱵᱚᱱᱟ ᱡᱮ ᱢᱤᱫᱴᱮᱱ ᱦᱚᱲ ᱱᱚᱣᱟ ᱠᱟᱛᱷᱟᱭ ᱢᱮᱱᱮᱫ ᱛᱟᱵᱚᱱᱟ ᱡᱮ ᱡᱟᱦᱟᱸ ᱯᱟᱲᱦᱟᱣ ᱵᱟᱵᱚᱫ ᱛᱮ ᱡᱟᱦᱟᱸ ᱵᱷᱤᱰᱤᱭᱳᱧ ᱵᱮᱱᱟᱣ ᱞᱮᱫᱼᱟ, ᱟᱨ ᱚᱱᱟ ᱨᱮᱫᱚᱧ ᱢᱮᱱ ᱞᱮᱫᱼᱟ ᱡᱮ ᱟᱵᱚ ᱚᱠᱟ ᱞᱮᱠᱟ ᱠᱟᱛᱮ ᱵᱚᱱ ᱯᱟᱲᱦᱟᱣ ᱫᱟᱲᱮᱭᱟᱜᱼᱟ, ᱥᱚᱨᱠᱟᱨᱤ ᱥᱠᱩᱞ ᱠᱷᱚᱱ ᱦᱚᱸ ᱞᱟᱹᱴᱩ ᱠᱷᱚᱱ ᱞᱟᱹᱴᱩ ᱦᱚᱲ ᱚᱠᱟ ᱞᱮᱠᱟ ᱵᱚᱱ ᱵᱮᱱᱟᱣ ᱫᱟᱲᱮᱭᱟᱜᱼᱟ, ᱟᱨ ᱚᱠᱟ ᱞᱮᱠᱟ ᱥᱚᱨᱠᱟᱨᱤ ᱥᱠᱩᱞ ᱨᱮᱱ ᱡᱟᱦᱟᱸᱭ ᱢᱟᱥᱴᱟᱨ ᱡᱟᱦᱟᱸᱭ ᱠᱚ ᱰᱤᱥᱴᱟᱵ ᱮᱫᱼᱟ ᱠᱚ, ᱡᱟᱦᱟᱸᱭ ᱵᱟᱠᱚ ᱯᱟᱲᱦᱟᱣᱮᱫ ᱠᱚᱣᱟ, ᱡᱟᱦᱟᱸᱭ ᱥᱠᱩᱞ ᱵᱟᱠᱚ ᱦᱤᱡᱩᱜ ᱠᱟᱱᱟ ᱥᱮ ᱜᱤᱫᱽᱨᱟᱹ ᱫᱷᱮᱭᱟᱱ ᱵᱟᱠᱚ ᱮᱢᱮᱫᱼᱟ, ᱩᱱᱠᱩ ᱚᱠᱟ ᱞᱮᱠᱟᱛᱮ ᱵᱚᱱ ᱫᱷᱮᱭᱟᱱ ᱦᱚᱪᱚ ᱫᱟᱲᱮᱭᱟᱠᱚᱣᱟ᱾ ᱛᱚ ᱚᱱᱟ ᱵᱟᱠᱷᱨᱟ ᱛᱮ ᱱᱚᱣᱟᱧ ᱢᱮᱱ ᱞᱮᱫ ᱛᱟᱵᱚᱱᱟ ᱡᱮ ᱟᱵᱚ ᱫᱚ ᱟᱛᱳ ᱨᱮ ᱢᱤᱫᱴᱮᱱ ᱢᱤᱴᱤᱝ ᱵᱚ ᱫᱚᱦᱚᱭ ᱢᱟ, ᱟᱨ ᱚᱸᱰᱮ ᱥᱠᱩᱞ ᱨᱮ ᱡᱟᱦᱟᱸ ᱢᱤᱴᱤᱝ ᱠᱚ ᱦᱚᱦᱚᱭ ᱛᱟᱦᱮᱱᱟ, ᱚᱸᱰᱮ ᱦᱚᱸᱵᱚᱱ ᱪᱟᱞᱟᱜ ᱢᱟ, ᱟᱨ ᱪᱟᱞᱟᱣ ᱠᱟᱛᱮ ᱚᱸᱰᱮ ᱢᱟᱥᱴᱟᱨ ᱵᱚᱱ ᱢᱮᱛᱟ ᱠᱚᱢᱟ, ᱛᱚ ᱱᱤᱦᱟᱹᱛ ᱠᱚ ᱯᱟᱲᱦᱟᱣ ᱠᱚ ᱛᱟᱵᱚᱱᱟ᱾ ᱟᱨ ᱚᱱᱟ ᱥᱟᱶᱛᱮ ᱟᱵᱚ ᱦᱚᱸ ᱰᱮᱞᱤ ᱥᱠᱩᱞ ᱵᱚᱱ ᱠᱩᱞ ᱠᱚᱢᱟ, ᱰᱮᱞᱤ ᱡᱩᱫᱤ ᱥᱠᱩᱞ ᱵᱚᱱ ᱠᱩᱞ ᱠᱚᱣᱟ, ᱛᱚ ᱡᱩᱫᱤ ᱵᱟᱠᱚ ᱪᱮᱫ ᱫᱟᱲᱮᱭᱟᱜᱼᱟ, ᱛᱚ ᱟᱵᱚ ᱥᱟᱨ ᱴᱷᱮᱱ ᱪᱟᱞᱟᱣ ᱠᱟᱛᱮ ᱚᱸᱰᱮ ᱵᱚᱱ ᱢᱮᱱ ᱫᱟᱲᱮᱭᱟᱜᱼᱟ ᱡᱮ ᱪᱮᱫᱟᱜ ᱤᱧ ᱨᱮᱱ ᱜᱤᱫᱽᱨᱟᱹ ᱵᱟᱭ ᱪᱮᱫ ᱫᱟᱲᱮᱭᱟᱜ ᱠᱟᱱᱟ᱾ ᱟᱨ ᱱᱚᱣᱟ ᱦᱚᱸ ᱠᱟᱛᱷᱟᱧ ᱞᱟᱹᱭ ᱞᱮᱫ ᱛᱟᱵᱚᱱᱟ ᱡᱮ ᱱᱤᱛᱚᱜ ᱫᱚ ᱡᱟᱦᱟᱸ ᱴᱤᱪᱟᱨ ᱢᱮᱱᱟᱜ ᱠᱚᱣᱟ, ᱩᱱᱠᱩ ᱵᱚ ᱢᱮᱱᱮᱫᱼᱟ ᱠᱚᱢ ᱜᱮᱭᱟ ᱠᱚ, ᱢᱮᱱᱠᱷᱟᱱ ᱟᱹᱰᱤ ᱜᱟᱱ ᱴᱷᱮᱱ ᱤᱧ ᱥᱠᱩᱞ ᱨᱮᱧ ᱠᱩᱞᱤ ᱠᱮᱫ ᱠᱚᱣᱟ, 50ᱴᱤ ᱜᱤᱫᱽᱨᱟᱹ ᱨᱮ ᱢᱤᱫᱴᱮᱱ ᱴᱤᱪᱟᱨ ᱢᱮᱱᱟᱭᱟ, ᱵᱟᱝᱠᱷᱟᱱ 100ᱴᱤ ᱜᱤᱫᱽᱨᱟᱹ ᱨᱮ ᱵᱟᱨᱭᱟ ᱴᱤᱪᱟᱨ ᱢᱮᱱᱟᱜ ᱠᱤᱱᱟ, ᱟᱨ ᱵᱟᱝᱠᱷᱟᱱ ᱫᱚ ᱚᱱᱟ ᱠᱷᱚᱱ ᱦᱚᱸ ᱠᱚᱢ ᱜᱤᱫᱽᱨᱟᱹ ᱨᱮᱜᱮ ᱴᱤᱪᱟᱨ ᱢᱮᱱᱟᱜ ᱠᱚᱣᱟ᱾ ᱛᱚ ᱚᱱᱟ ᱠᱷᱟᱹᱛᱤᱨ ᱛᱮ ᱮᱠᱫᱚᱢ ᱡᱩᱫᱤ ᱵᱚᱱ ᱢᱚᱱᱮ ᱞᱮᱠᱷᱟᱡ ᱥᱚᱨᱠᱟᱨᱤ ᱥᱠᱩᱞ ᱠᱷᱚᱱ ᱦᱚᱸ ᱟᱵᱚᱨᱮᱱ ᱜᱤᱫᱽᱨᱟᱹ ᱢᱚᱡᱽ ᱛᱮᱵᱚᱱ ᱯᱟᱲᱦᱟᱣ ᱦᱚᱪᱚ ᱫᱟᱲᱮᱭᱟᱠᱚᱣᱟ, ᱱᱚᱣᱟ ᱫᱚ ᱮᱠᱫᱚᱢ ᱱᱤᱦᱟᱹᱛ ᱜᱮ ᱦᱩᱭᱩᱜ ᱜᱮᱭᱟ᱾ ᱛᱚ ᱵᱚᱭᱦᱟ ᱠᱚ, ᱚᱱᱟ ᱵᱷᱤᱰᱤᱭᱳ ᱨᱮᱜᱮ ᱢᱤᱫᱴᱮᱱ ᱠᱚᱢᱮᱱᱴ ᱟᱠᱟᱫ ᱛᱟᱵᱚᱱᱟ ᱢᱤᱫᱴᱮᱱ ᱵᱚᱭᱦᱟ, ᱩᱱᱤ ᱫᱚ ᱱᱚᱝᱠᱟᱭ ᱠᱚᱢᱮᱱᱴ ᱟᱠᱟᱫ ᱛᱟᱵᱚᱱ ᱛᱟᱦᱮᱱᱟ ᱡᱮ ᱥᱠᱩᱞ ᱫᱚ ᱫᱤᱠᱩᱣᱟᱜ ᱠᱟᱱᱟ, ᱥᱠᱩᱞ ᱫᱚ ᱫᱤᱠᱩᱣᱟᱜ ᱠᱟᱱᱟ, ᱦᱤᱱᱫᱩ ᱠᱚᱣᱟᱜ ᱠᱟᱱᱟ, ᱚᱸᱰᱮ ᱫᱚ ᱟᱵᱚ ᱫᱚ ᱪᱮᱫᱟᱜ ᱵᱚᱱ ᱯᱟᱲᱦᱟᱜᱼᱟ? ᱟᱯᱱᱟᱨᱟᱜ ᱥᱠᱩᱞ ᱡᱚᱠᱷᱚᱱ ᱵᱚᱱ ᱵᱮᱱᱟᱣᱟ ᱛᱚᱠᱷᱚᱱ ᱜᱮᱵᱚᱱ ᱯᱟᱲᱦᱟᱜᱼᱟ᱾ ᱪᱮᱫᱟᱜ ᱥᱮ ᱟᱢ ᱱᱚᱣᱟ ᱠᱟᱛᱷᱟᱢ ᱢᱮᱱᱮᱫ ᱛᱟᱵᱚᱱᱟ ᱡᱮ ᱡᱚᱠᱷᱚᱱ ᱱᱟᱨᱤᱭᱮᱞ ᱟᱨ ᱠᱮᱞᱟ ᱠᱚᱛᱮ ᱫᱚ ᱵᱟᱵᱚᱱ ᱵᱚᱸᱜᱟᱭᱟ, ᱛᱚ ᱩᱱᱠᱩᱣᱟᱜ ᱚᱱᱟ ᱫᱚ ᱦᱤᱱᱫᱩ ᱠᱚᱣᱟᱜ ᱠᱟᱱᱟ, ᱛᱚ ᱟᱵᱚ ᱫᱚ ᱪᱮᱫᱟᱜ ᱦᱤᱱᱫᱩ ᱠᱚᱣᱟᱜ ᱥᱠᱩᱞ ᱨᱮᱵᱚᱱ ᱯᱟᱲᱦᱟᱜᱼᱟ? ᱱᱚᱝᱠᱟ ᱠᱟᱛᱷᱟᱭ ᱢᱮᱱ ᱟᱠᱟᱫ ᱛᱟᱵᱚᱱᱟ᱾ ᱛᱚ ᱩᱱᱤ ᱵᱚᱭᱦᱟ ᱜᱮᱵᱚᱱ ᱢᱮᱛᱟᱭᱟ, ᱦᱮᱸᱫᱟ ᱵᱚᱭᱦᱟ, ᱟᱢ ᱫᱚ ᱚᱠᱟ ᱞᱮᱠᱟᱱ ᱠᱟᱛᱷᱟᱢ ᱢᱮᱱᱮᱫ ᱛᱟᱵᱚᱱᱟ ᱡᱮ ᱢᱩᱥᱞᱤᱢ ᱠᱚ ᱠᱟᱱᱟ ᱠᱚ? ᱢᱩᱥᱞᱤᱢ ᱪᱮᱫᱟᱜ ᱠᱚ ᱯᱟᱲᱦᱟᱜ ᱠᱟᱱᱟ ᱥᱠᱩᱞ ᱨᱮ? ᱥᱠᱩᱞ ᱨᱮᱱᱟᱜ ᱠᱟᱛᱷᱟ ᱫᱚ ᱡᱩᱫᱟᱹ ᱜᱮᱭᱟ ᱟᱨ ᱯᱩᱡᱟᱹ ᱯᱟᱴ ᱨᱮᱱᱟᱜ ᱠᱟᱛᱷᱟ ᱫᱚ ᱡᱩᱫᱟᱹ ᱜᱮᱭᱟ᱾ ᱪᱮᱫᱟᱜ ᱥᱮ ᱟᱹᱰᱤ ᱟᱭᱢᱟ ᱦᱚᱲ ᱠᱚ ᱢᱮᱱ ᱛᱟᱦᱮᱱᱟ ᱡᱮ ᱟᱵᱚ ᱫᱚ ᱱᱟᱥᱛᱤᱠ ᱜᱮ ᱛᱟᱦᱮᱱ ᱫᱚᱨᱠᱟᱨ ᱠᱟᱱᱟ, ᱢᱮᱱᱠᱷᱟᱱ ᱱᱟᱥᱛᱤᱠ ᱦᱚᱸ ᱡᱩᱫᱤᱢ ᱛᱟᱦᱮᱱᱟ ᱛᱚ ᱚᱱᱟ ᱦᱚᱸ ᱵᱟᱝ ᱴᱷᱤᱠᱚᱜ ᱠᱟᱱᱟ᱾ ᱱᱟᱥᱛᱤᱠ ᱢᱟᱱᱮ ᱡᱮ ᱪᱤᱞᱤ ᱵᱚᱸᱜᱟ ᱵᱩᱨᱩ ᱜᱮ ᱟᱞᱚᱢ ᱢᱟᱱᱟᱣ ᱠᱚᱣᱟ, ᱢᱮᱱᱠᱷᱟᱱ ᱪᱤᱞᱤ ᱵᱚᱸᱜᱟ ᱵᱩᱨᱩ ᱜᱮ ᱟᱞᱚᱢ ᱢᱟᱱᱟᱣ ᱠᱚᱣᱟ, ᱢᱮᱱᱠᱷᱟᱱ ᱯᱟᱲᱦᱟᱣ ᱫᱚ ᱯᱟᱲᱦᱟᱜ ᱢᱮᱜᱮ᱾ ᱯᱟᱲᱦᱟᱣ ᱫᱚ ᱡᱟᱹᱨᱩᱨᱤ ᱜᱮᱭᱟ᱾ ᱚᱱᱟ ᱫᱚ ᱯᱟᱲᱦᱟᱣ ᱡᱩᱫᱤ ᱵᱟᱢ ᱯᱟᱲᱦᱟᱜᱼᱟ, ᱛᱚ ᱟᱹᱰᱤᱜᱟᱱ ᱵᱟᱹᱲᱤᱡ ᱦᱩᱭᱩᱜᱼᱟ, ᱢᱟᱱᱮ ᱟᱢ ᱪᱮᱫ ᱜᱮ ᱵᱟᱢ ᱵᱩᱡᱷᱟᱹᱣ ᱧᱟᱢ ᱫᱟᱲᱮᱭᱟᱜᱼᱟ᱾ ᱟᱨ ᱱᱚᱣᱟ ᱡᱟᱦᱟᱸ ᱯᱩᱡᱟᱹ ᱯᱟᱴ ᱠᱟᱱᱟ, ᱚᱱᱟ ᱫᱚ ᱩᱱᱟᱹᱜ ᱡᱟᱹᱨᱩᱨᱤ ᱫᱚ ᱵᱟᱹᱱᱩᱜᱼᱟ, ᱢᱮᱱᱠᱷᱟᱱ ᱮᱱᱛᱮ ᱨᱮᱦᱚᱸ ᱤᱧ ᱫᱚ ᱱᱚᱣᱟ ᱜᱤᱧ ᱢᱮᱱᱟ ᱡᱮ ᱟᱵᱚ ᱫᱚ ᱱᱟᱥᱛᱤᱠ ᱫᱚ ᱵᱟᱵᱚᱱ ᱛᱟᱦᱮᱱᱟ, ᱡᱮ ᱢᱤᱫᱴᱮᱱ ᱡᱟᱦᱟᱱᱟᱜ ᱫᱷᱚᱨᱚᱢ ᱨᱮᱫᱚ ᱯᱟᱹᱛᱭᱟᱹᱣ ᱵᱚᱱ ᱫᱚᱦᱚᱭ ᱢᱟ᱾ ᱪᱮᱫᱟᱜ ᱥᱮ ᱱᱚᱣᱟ ᱫᱚ ᱱᱚᱣᱟ ᱠᱷᱟᱹᱛᱤᱨ ᱛᱮ, ᱪᱮᱫᱟᱜ ᱥᱮ ᱟᱵᱚ ᱡᱩᱫᱤ ᱱᱚᱣᱟ ᱜᱮᱵᱚᱱ ᱢᱮᱱᱟ ᱡᱮ ᱵᱚᱸᱜᱟ ᱵᱩᱨᱩ ᱫᱚ ᱮᱠᱟᱞ ᱜᱮ ᱵᱟᱹᱱᱩᱜ ᱠᱚᱣᱟ, ᱚᱠᱚᱭ ᱦᱚᱸ ᱪᱮᱫ ᱦᱚᱸ ᱵᱟᱭ ᱪᱤᱠᱟᱹᱭ ᱛᱤᱧᱟ, ᱛᱚ ᱡᱟᱦᱟᱸᱭ ᱜᱮ ᱦᱚᱲᱮᱢ ᱜᱚᱡ ᱜᱤᱰᱤ ᱠᱟᱭᱟ᱾ ᱚᱱᱟ ᱠᱷᱟᱹᱛᱤᱨ ᱛᱮ ᱚᱱᱟ ᱫᱚ ᱢᱤᱫᱴᱮᱱ ᱫᱚ ᱯᱟᱹᱛᱭᱟᱹᱣ ᱫᱚ ᱫᱚᱦᱚ ᱞᱟᱹᱠᱛᱤ ᱠᱟᱱ ᱜᱮᱭᱟ ᱡᱮ ᱢᱤᱫᱴᱮᱱ ᱫᱷᱚᱨᱚᱢ ᱢᱮᱱᱟᱜᱼᱟ, ᱢᱟᱱᱚᱣ ᱫᱷᱚᱨᱚᱢ ᱢᱮᱱᱟᱜᱼᱟ, ᱥᱮ ᱢᱤᱫᱴᱮᱱ, ᱪᱮᱫ ᱤᱧ ᱢᱮᱱᱟ, ᱢᱤᱫᱴᱮᱱ ᱫᱷᱚᱨᱚᱢ ᱨᱮᱫᱚ ᱯᱟᱹᱛᱭᱟᱹᱣ ᱫᱚ ᱫᱚᱦᱚ ᱞᱟᱹᱠᱛᱤ ᱠᱟᱱ ᱜᱮᱭᱟ᱾ ᱟᱫᱚ ᱤᱧ ᱱᱚᱣᱟ ᱠᱟᱛᱷᱟᱧ ᱢᱮᱱ ᱛᱟᱵᱚᱱᱟ ᱵᱚᱭᱦᱟ, ᱡᱮ ᱟᱢ ᱡᱟᱦᱟᱸᱢ ᱢᱮᱱᱮᱫᱼᱟ ᱡᱮ ᱤᱧ ᱢᱮᱛᱟᱵᱚᱱ ᱠᱟᱱᱟ ᱡᱮ ᱟᱵᱚᱣᱟᱜ ᱡᱟᱦᱟᱸ ᱫᱷᱚᱨᱚᱢ ᱨᱮᱱᱟᱜ ᱡᱟᱦᱟᱸ ᱟᱵᱚᱣᱟᱜ ᱡᱟᱦᱟᱸ ᱠᱟᱹᱢᱤ ᱦᱚᱨᱟ ᱠᱟᱱᱟ, ᱚᱱᱟ ᱨᱮᱫᱚ ᱦᱤᱱᱫᱩ ᱞᱮᱠᱟ ᱫᱚ ᱵᱟᱵᱚᱱ ᱠᱟᱹᱢᱤ ᱦᱚᱨᱟᱭ ᱢᱟ᱾ ᱱᱚᱣᱟ ᱜᱮᱛᱚ ᱤᱧ ᱫᱚᱧ ᱢᱮᱱᱮᱫ ᱛᱟᱵᱚᱱᱟ, ᱡᱟᱦᱟᱱᱟᱜ ᱮᱴᱟᱜᱟᱜ ᱛᱚ ᱵᱟᱹᱧ ᱢᱮᱱᱮᱫ ᱛᱟᱵᱚᱱᱟ᱾ ᱚᱱᱟ ᱡᱚᱢ ᱨᱮᱱᱟᱜ ᱠᱟᱛᱷᱟ ᱫᱚ ᱡᱩᱫᱟᱹ ᱜᱮᱭᱟ᱾ ᱤᱧ ᱢᱮᱱᱮᱫᱼᱟ ᱡᱮ ᱢᱩᱥᱞᱤᱢ ᱦᱚᱸ ᱱᱟᱨᱤᱭᱮᱞ ᱫᱚ ᱵᱟᱠᱚ ᱯᱚᱥᱟᱜ ᱛᱟᱦᱮᱱᱟ, ᱟᱨ ᱱᱟᱨᱤᱭᱮᱞ ᱡᱩᱫᱤ ᱡᱟᱦᱟᱸᱭ ᱠᱚ ᱯᱚᱥᱟᱜᱟ ᱟᱠᱚᱣᱟᱜ ᱢᱚᱥᱡᱤᱫ ᱨᱮ, ᱛᱚ ᱚᱱᱟ ᱫᱚ ᱟᱠᱚ ᱫᱷᱚᱨᱚᱢ ᱨᱮᱱ ᱦᱚᱲ ᱠᱚ ᱩᱱᱠᱩ ᱠᱚ ᱢᱟᱱᱟᱭ ᱜᱮᱭᱟ ᱡᱮ ᱟᱢ ᱫᱚ ᱱᱟᱨᱤᱭᱮᱞ ᱫᱚ ᱪᱮᱫᱟᱜ ᱮᱢ ᱯᱚᱥᱟᱜ ᱮᱫᱟ? ᱚᱸᱰᱮ ᱡᱩᱫᱤ ᱠᱮᱞᱟ ᱛᱮ ᱡᱩᱫᱤ ᱵᱚᱸᱜᱟᱭᱟ, ᱚᱸᱰᱮ ᱡᱩᱫᱤ ᱛᱟᱵᱮᱱ ᱜᱩᱲ ᱛᱮ ᱡᱩᱫᱤ ᱵᱚᱸᱜᱟᱭᱟ, ᱛᱚ ᱩᱱᱤ ᱠᱚ ᱢᱮᱛᱟᱭ ᱜᱮᱭᱟ, "ᱪᱮᱫᱟᱜ ᱚᱱᱠᱟ ᱫᱚᱢ ᱵᱚᱸᱜᱟᱭᱮᱫᱟ? ᱚᱱᱟ ᱫᱚ ᱟᱵᱚᱣᱟᱜ ᱫᱚ ᱵᱟᱝ ᱠᱟᱱᱟ᱾" ᱢᱮᱱᱠᱷᱟᱱ ᱪᱮᱫ ᱢᱩᱥᱞᱤᱢ ᱵᱟᱠᱚ ᱡᱚᱢᱮᱜᱼᱟ? ᱢᱩᱥᱞᱤᱢ ᱥᱟᱱᱟᱢᱟᱜ ᱠᱚ ᱡᱚᱢᱮᱜᱼᱟ, ᱠᱮᱞᱟ ᱦᱚᱸᱠᱚ ᱡᱚᱢᱮᱜᱼᱟ, ᱱᱟᱨᱤᱭᱮᱞ ᱦᱚᱸᱠᱚ ᱡᱚᱢᱮᱜᱼᱟ, ᱡᱚᱛᱚ ᱦᱚᱸᱠᱚ ᱡᱚᱢᱮᱫ ᱜᱮᱭᱟ᱾ ᱪᱮᱫᱟᱜ ᱥᱮ ᱚᱱᱟ ᱫᱚ ᱡᱚᱢᱟᱜ ᱡᱤᱱᱤᱥ ᱠᱟᱱᱟ, ᱞᱮᱠᱤᱱ ᱵᱚᱸᱜᱟ ᱛᱷᱟᱱ ᱨᱮ ᱚᱱᱟ ᱤᱫᱤ ᱡᱤᱱᱤᱥ ᱫᱚ ᱤᱫᱤ ᱫᱚ ᱵᱟᱝ ᱱᱟᱯᱟᱭᱟ᱾ ᱚᱱᱠᱟ ᱜᱮ ᱤᱧ ᱢᱮᱱᱮᱫ ᱛᱟᱵᱚᱱᱟ ᱡᱮ ᱟᱢ ᱡᱮᱢᱚᱱ ᱡᱟᱦᱟᱱᱟᱜ ᱜᱮ ᱮᱴᱟᱜᱟᱜ ᱡᱚᱢᱟᱜ ᱡᱤᱱᱤᱥ, ᱚᱸᱰᱮ ᱫᱚ ᱠᱩᱨᱠᱩᱨᱤ ᱦᱚᱸᱢ ᱡᱚᱢᱮᱫ ᱜᱮᱭᱟ, ᱠᱩᱨᱠᱩᱨᱤᱢ ᱡᱚᱢ ᱮᱫᱟ, ᱢᱮᱱᱠᱷᱟᱱ ᱠᱩᱨᱠᱩᱨᱤ ᱫᱚ ᱪᱮᱫ ᱵᱚᱸᱜᱟ ᱛᱷᱟᱱ ᱨᱮᱢ ᱤᱫᱤᱭᱟ? ᱵᱟᱝ ᱛᱚᱢ ᱤᱫᱤᱭᱟ᱾ ᱛᱚ ᱱᱚᱣᱟ ᱫᱚ ᱢᱤᱫᱴᱮᱱ ᱠᱟᱱᱟ ᱥᱮ ᱵᱟᱝ? ᱥᱮ ᱡᱟᱦᱟᱱᱟᱜ ᱜᱮ ᱟᱨᱦᱚᱸ ᱮᱴᱟᱜᱟᱜ ᱡᱤᱱᱤᱥᱮᱢ ᱡᱚᱢᱮᱫ ᱜᱮᱭᱟ, ᱢᱮᱱᱠᱷᱟᱱ ᱚᱱᱟ ᱡᱤᱱᱤᱥ ᱫᱚ ᱟᱢ ᱫᱚ ᱵᱚᱸᱜᱟ ᱛᱷᱟᱱ ᱨᱮᱫᱚ ᱵᱟᱢ ᱤᱫᱤᱭᱟ᱾ ᱵᱚᱸᱜᱟ ᱛᱷᱟᱱ ᱨᱮᱫᱚ ᱡᱟᱦᱟᱸᱴᱟᱜ ᱤᱫᱤ ᱜᱟᱱᱚᱜᱼᱟ, ᱚᱱᱟ ᱜᱮᱢ ᱤᱫᱤᱭᱟ ᱵᱚᱭᱦᱟ᱾ ᱟᱵᱚᱣᱟᱜ ᱞᱮᱠᱟᱛᱮ ᱡᱟᱦᱟᱸ ᱵᱚᱸᱜᱟ ᱵᱩᱨᱩ ᱨᱮᱱᱟᱜ ᱡᱟᱦᱟᱸ ᱱᱤᱭᱚᱢ ᱠᱟᱱᱟ, ᱚᱱᱟ ᱞᱮᱠᱟ ᱛᱮᱜᱮᱢ ᱵᱚᱸᱜᱟ ᱵᱩᱨᱩᱭᱟ᱾ ᱢᱮᱱᱠᱷᱟᱱ ᱡᱚᱢ ᱨᱮᱱᱟᱜ ᱡᱤᱱᱤᱥ ᱫᱚ ᱟᱞᱟᱜᱽ ᱠᱟᱱᱟ᱾ ᱡᱚᱢᱟᱢ ᱫᱟᱢ, ᱚᱱᱟ ᱫᱚ ᱡᱩᱫᱟᱹ ᱠᱟᱛᱷᱟ ᱠᱟᱱᱟ᱾ ᱚᱱᱠᱟᱜᱮ ᱥᱠᱩᱞ ᱦᱚᱸ ᱡᱩᱫᱟᱹ ᱠᱟᱛᱷᱟ ᱠᱟᱱᱟ᱾ ᱥᱠᱩᱞ ᱫᱚ ᱚᱸᱰᱮ ᱯᱟᱲᱦᱟᱣ ᱦᱩᱭᱩᱜ ᱠᱟᱱᱟ, ᱛᱚ ᱚᱸᱰᱮ ᱦᱚᱸ ᱛᱚ ᱢᱩᱥᱞᱤᱢ ᱦᱚᱸᱛᱚ ᱠᱚ ᱯᱟᱲᱦᱟᱜ ᱠᱟᱱ ᱜᱮᱭᱟ᱾ ᱢᱩᱥᱞᱤᱢ ᱦᱚᱸ ᱠᱟᱭᱨᱟ ᱠᱚ ᱵᱟᱠᱚ ᱵᱚᱸᱜᱟᱭᱮᱜᱼᱟ, ᱥᱮ ᱩᱱᱠᱩ ᱦᱚᱸ ᱟᱠᱚᱣᱟᱜ ᱟᱫᱷᱟᱨ ᱛᱮᱜᱮ ᱠᱚ ᱪᱟᱞᱟᱜ ᱠᱟᱱᱟ, ᱩᱱᱠᱩ ᱫᱚ ᱦᱤᱱᱫᱩ ᱟᱫᱷᱟᱨ ᱛᱮᱫᱚ ᱵᱟᱠᱚ ᱪᱟᱞᱟᱜ ᱠᱟᱱᱟ᱾ ᱟᱢ ᱫᱚ ᱪᱤᱠᱟᱹᱛᱮᱢ ᱢᱮᱱᱮᱫᱼᱟ ᱡᱮ ᱚᱱᱟ ᱫᱚ ᱦᱤᱱᱫᱩᱣᱟᱜ ᱥᱠᱩᱞ ᱠᱟᱱᱟ? ᱮᱦᱚ, ᱠᱷᱩᱵ ᱞᱟᱦᱟ ᱨᱮᱢᱟ ᱡᱟᱦᱟᱸ ᱥᱠᱩᱞ ᱛᱟᱦᱮᱸ ᱠᱟᱱᱟ, ᱠᱷᱩᱵ ᱞᱟᱦᱟ ᱨᱮ ᱡᱟᱦᱟᱸ ᱥᱠᱩᱞ ᱛᱟᱦᱮᱸ ᱠᱟᱱᱟ, ᱚᱱᱟ ᱢᱟ ᱤᱝᱨᱮᱡᱟᱜ ᱛᱟᱦᱮᱸ ᱠᱟᱱ᱾ ᱟᱨ ᱱᱤᱛᱚᱜ ᱡᱟᱦᱟᱸ ᱴᱨᱮᱱ ᱡᱟᱦᱟᱸ ᱪᱟᱞᱟᱜ ᱠᱟᱱᱟ ᱯᱟᱹᱴᱨᱤ ᱨᱮ, ᱚᱱᱟ ᱤᱝᱨᱮᱡᱽ ᱜᱮᱠᱚ ᱵᱮᱱᱟᱣ ᱦᱚᱪᱚ ᱞᱮᱫᱟ᱾ ᱛᱟᱦᱚᱞᱮ ᱤᱝᱨᱮᱡᱽ ᱫᱚ ᱟᱢᱮᱢ ᱞᱟᱜᱟ ᱠᱮᱫ ᱠᱚᱣᱟᱢ, ᱟᱨ ᱱᱤᱛᱚᱜ ᱤᱝᱨᱮᱡᱟᱜ ᱜᱟᱹᱰᱤ ᱨᱮᱫᱚ ᱪᱮᱫᱟᱜ ᱮᱢ ᱫᱮᱡᱚᱜ ᱠᱟᱱᱟ? ᱱᱚᱣᱟ ᱫᱚ ᱟᱢ ᱞᱟᱹᱭ ᱢᱮ, ᱱᱚᱣᱟ ᱨᱮᱱᱟᱜ ᱡᱚᱵᱟᱵ ᱮᱢ ᱢᱮ ᱟᱢ᱾ ᱢᱮᱱᱠᱷᱟᱱ ᱱᱚᱣᱟ ᱨᱮᱱᱟᱜ ᱡᱚᱵᱟᱵ ᱵᱟᱢ ᱮᱢ ᱫᱟᱲᱮᱭᱟᱜᱼᱟ ᱡᱮ ᱤᱝᱨᱮᱡᱟᱜ ᱜᱟᱹᱰᱤ ᱨᱮ ᱪᱮᱫᱟᱜ ᱤᱧ ᱫᱮᱡᱚᱜ ᱠᱟᱱᱟ᱾ ᱱᱤᱛᱚᱜ ᱡᱟᱦᱟᱸ ᱛᱤᱱᱟᱹᱜ ᱜᱮ ᱨᱮᱞᱣᱮ ᱠᱳᱣᱟᱴᱟᱨ ᱢᱮᱱᱟᱜᱼᱟ, ᱥᱟᱱᱟᱢ ᱜᱮ ᱦᱩᱭ ᱫᱟᱲᱮᱭᱟᱜᱼᱟ ᱡᱟᱹᱥᱛᱤ ᱠᱷᱟᱡ ᱡᱟᱹᱥᱛᱤ ᱫᱚ ᱤᱝᱨᱮᱡᱽ ᱠᱚ ᱵᱮᱱᱟᱣ ᱦᱚᱴᱚ ᱞᱮᱫᱟ᱾ ᱡᱚᱠᱷᱚᱱ ᱤᱝᱨᱮᱡᱽ ᱚᱱᱟ ᱠᱚ ᱵᱮᱱᱟᱣ ᱦᱚᱴᱚ ᱞᱮᱫᱟ ᱟᱨ ᱟᱢ ᱱᱚᱠᱨᱤᱢ ᱧᱟᱢ ᱮᱫᱟ, ᱩᱱᱠᱩᱣᱟᱜ ᱠᱳᱣᱟᱴᱟᱨ ᱨᱮ ᱪᱮᱫᱟᱜ ᱮᱢ ᱛᱟᱦᱮᱱ ᱠᱟᱱᱟ? ᱱᱚᱜᱼᱚ ᱱᱚᱝᱠᱟᱱᱟᱜ ᱠᱚᱥᱪᱮᱱ ᱱᱚᱣᱟ ᱫᱚ ᱟᱢ ᱫᱚ ᱠᱟᱛᱷᱟ ᱫᱚᱢ ᱢᱮᱱᱮᱜᱼᱟ᱾ ᱛᱚ ᱱᱚᱣᱟ ᱨᱮᱱᱟᱜ ᱦᱚᱸ ᱟᱢ ᱡᱚᱵᱟᱵ ᱮᱢ ᱦᱩᱭᱩᱜ ᱛᱟᱢᱟ᱾ ᱛᱚ ᱚᱱᱟ ᱠᱷᱟᱹᱛᱤᱨ ᱛᱮ ᱚᱱᱟ ᱫᱚ ᱵᱟᱠᱚ ᱢᱮᱱᱟ᱾ ᱡᱟᱦᱟᱸ ᱱᱟᱯᱟᱭᱚᱜᱼᱟ ᱚᱱᱟ ᱜᱮᱠᱚ ᱢᱮᱱᱟ᱾ ᱡᱟᱦᱟᱸ ᱟᱵᱚᱣᱟᱜ ᱵᱚᱸᱜᱟ ᱛᱷᱟᱱ ᱨᱮ ᱪᱟᱞᱟᱜᱼᱟ ᱚᱱᱟ ᱛᱮᱵᱚᱱ ᱵᱚᱸᱜᱟᱭᱟ, ᱟᱨ ᱡᱟᱦᱟᱸ ᱵᱟᱝ ᱪᱟᱞᱟᱜᱼᱟ ᱚᱱᱟ ᱛᱮ ᱵᱟᱵᱚᱱ ᱵᱚᱸᱜᱟᱭᱟ᱾ ᱢᱮᱱᱠᱷᱟᱱ ᱡᱚᱢ ᱨᱮᱱᱟᱜ ᱡᱤᱱᱤᱥ ᱫᱚ ᱟᱞᱟᱜᱽ ᱠᱟᱱᱟ, ᱡᱚᱢ ᱞᱟᱹᱜᱤᱫ ᱫᱚᱵᱚᱱ ᱡᱚᱢ ᱜᱮᱭᱟ ᱵᱚᱱ᱾ ᱚᱱᱠᱟ ᱜᱮ ᱡᱟᱦᱟᱸ ᱥᱠᱩᱞ ᱠᱟᱱᱟ, ᱥᱠᱩᱞ ᱫᱚ ᱡᱟᱦᱟᱸᱭ ᱜᱮ ᱵᱮᱱᱟᱣ ᱠᱟᱜ, ᱟᱢ ᱫᱚ ᱱᱚᱣᱟ ᱜᱮᱢ ᱢᱮᱱᱮᱫᱼᱟ ᱡᱮ ᱦᱤᱱᱫᱩ ᱜᱮᱠᱚ ᱵᱮᱱᱟᱣ ᱠᱟᱜ᱾ ᱪᱮᱫ ᱦᱤᱱᱫᱩ ᱠᱚ ᱵᱮᱱᱟᱣ ᱠᱟᱜ? ᱪᱮᱫ ᱢᱩᱥᱞᱤᱢ ᱫᱚ ᱵᱟᱠᱚ ᱵᱮᱱᱟᱣ ᱠᱟᱜ? ᱟᱨ ᱚᱱᱟ ᱠᱚ ᱥᱠᱩᱞ ᱨᱮ ᱪᱮᱫ ᱢᱩᱥᱞᱤᱢ ᱫᱚ ᱵᱟᱠᱚ ᱯᱟᱲᱦᱟᱣ ᱠᱟᱱᱟ? ᱥᱤᱠᱷ ᱫᱚ ᱵᱟᱠᱚ ᱯᱟᱲᱦᱟᱣ ᱠᱟᱱᱟ? ᱩᱱᱠᱩ ᱫᱚ ᱪᱮᱫ ᱦᱚᱸ ᱵᱟᱠᱚ ᱦᱩᱫᱤᱥᱮᱜᱼᱟ᱾ ᱩᱱᱠᱩ ᱫᱚ ᱪᱮᱫ ᱦᱚᱸ ᱵᱟᱠᱚ ᱦᱩᱫᱤᱥᱟ᱾ ᱟᱠᱚᱣᱟᱜ ᱡᱟᱦᱟᱸ ᱫᱷᱚᱨᱚᱢ ᱨᱮᱱᱟᱜ ᱱᱤᱭᱚᱢ ᱠᱟᱱ ᱛᱟᱠᱚ, ᱚᱱᱟ ᱟᱫᱷᱟᱨ ᱛᱮᱜᱮ ᱠᱚ ᱵᱚᱸᱜᱟ ᱵᱩᱨᱩᱭᱮᱫᱼᱟ ᱠᱚ, ᱟᱨ ᱚᱱᱟ ᱥᱠᱩᱞ ᱨᱮᱜᱮ ᱠᱚ ᱯᱟᱲᱦᱟᱜ ᱠᱟᱱᱟ᱾ ᱩᱱᱠᱩ ᱫᱚ ᱡᱟᱦᱟᱱᱟᱜ ᱵᱟᱠᱚ ᱦᱩᱫᱤᱥᱮᱜᱼᱟ᱾ ᱟᱨ ᱟᱢ ᱫᱚ ᱟᱹᱰᱤᱢ ᱦᱩᱫᱤᱥᱮᱜᱼᱟ᱾ ᱱᱚᱣᱟ, ᱚᱱᱟ ᱨᱮᱜᱮ ᱵᱩᱡᱷᱟᱹᱜ ᱠᱟᱱᱟ ᱡᱮ ᱟᱢ ᱫᱚ ᱦᱤᱱᱫᱩ ᱨᱮᱱ ᱵᱷᱚᱠᱛᱚ ᱠᱟᱱᱟᱢ, ᱩᱱᱠᱩ ᱨᱮᱱ ᱵᱷᱚᱠᱛᱚ ᱠᱟᱱᱟᱢ, ᱚᱱᱟ ᱨᱮᱢ ᱯᱟᱜᱽᱞᱟᱣ ᱠᱟᱱᱟᱢ, ᱦᱤᱱᱫᱩ ᱫᱷᱚᱨᱚᱢ ᱨᱮᱜᱮᱢ ᱯᱟᱜᱽᱞᱟᱣ ᱠᱟᱱᱟ᱾ ᱮᱦᱚ ᱠᱩᱪ ᱦᱩᱫᱤᱥ ᱢᱮ, ᱛᱷᱚᱲᱟ ᱜᱟᱱ ᱦᱩᱫᱤᱥ ᱢᱮ᱾ ᱟᱵᱚ ᱫᱚ ᱯᱨᱟᱠᱨᱤᱛᱤ ᱯᱩᱡᱟᱹ ᱠᱟᱱᱟ ᱵᱚᱱ᱾ ᱟᱵᱚ ᱞᱮᱠᱟ ᱫᱚ ᱜᱚᱴᱟ ᱥᱚᱝᱥᱟᱨ ᱨᱮ ᱥᱨᱮᱥᱴ ᱵᱟᱹᱱᱩᱜ ᱠᱚᱣᱟ᱾ ᱥᱟᱱᱟᱢ ᱫᱷᱚᱨᱚᱢ ᱨᱮᱱ ᱠᱚ ᱢᱮᱱ ᱛᱟᱦᱮᱱᱟ ᱡᱮ ᱱᱩᱠᱩ ᱠᱚ ᱥᱨᱮᱥᱴ ᱮᱫᱟ᱾ ᱪᱮᱫᱟᱜ ᱥᱮ ᱱᱩᱠᱩ ᱫᱚ ᱯᱨᱟᱠᱨᱤᱛᱤ ᱯᱩᱡᱟᱹ ᱠᱟᱱᱟ ᱠᱚ, ᱫᱟᱨᱮ ᱱᱟᱹᱲᱤ ᱵᱚᱸᱜᱟ ᱦᱚᱲ ᱠᱟᱱᱟ ᱠᱚ᱾ ᱫᱟᱨᱮ ᱱᱟᱹᱲᱤ ᱚᱛ ᱦᱟᱥᱟ ᱛᱟᱞᱟ ᱨᱮᱠᱚ ᱵᱚᱸᱜᱟ ᱵᱩᱨᱩᱭᱟ, ᱟᱨ ᱱᱩᱠᱩ ᱫᱚ ᱫᱟᱨᱮ ᱱᱟᱹᱲᱤ ᱠᱚ ᱵᱟᱧᱪᱟᱣᱟ᱾ ᱟᱨ ᱱᱩᱠᱩ ᱫᱟᱨᱮ ᱱᱟᱹᱲᱤ ᱠᱚ ᱵᱟᱧᱪᱟᱣ ᱞᱮᱠᱷᱟᱱ ᱜᱮ ᱡᱚᱛᱚ ᱡᱟᱹᱛᱤ ᱡᱤᱣᱮᱫ ᱵᱚ ᱛᱟᱦᱮᱱᱟ᱾ ᱱᱚᱣᱟ ᱥᱟᱱᱟᱢ ᱦᱚᱲ ᱠᱚ ᱱᱤᱛ ᱠᱚ ᱦᱩᱫᱤᱥᱮᱜᱼᱟ, ᱥᱟᱱᱟᱢ ᱡᱟᱹᱛᱤ ᱨᱮᱱ ᱠᱚ ᱦᱩᱫᱤᱥᱮᱜᱼᱟ, ᱟᱨ ᱟᱢ ᱱᱚᱝᱠᱟᱢ ᱦᱩᱫᱤᱥᱮᱫ ᱛᱟᱵᱚᱱᱟ᱾ ᱛᱚ ᱚᱱᱟ ᱠᱷᱟᱹᱛᱤᱨ ᱛᱮ ᱟᱢᱤᱧ ᱢᱮᱛᱟᱢ ᱠᱟᱱ ᱛᱟᱵᱚᱱᱟ ᱡᱮ ᱡᱚᱛᱚ ᱥᱮᱫ ᱦᱩᱫᱤᱥ ᱛᱟᱵᱚᱱ ᱢᱮ, ᱦᱟᱱᱛᱮ ᱱᱟᱛᱮ ᱥᱟᱱᱟᱢ ᱥᱮᱫ ᱦᱩᱫᱤᱥ ᱛᱟᱵᱚᱱ ᱢᱮ, ᱛᱚᱵᱮ ᱜᱮ ᱠᱟᱛᱷᱟ ᱞᱟᱹᱭ ᱛᱟᱵᱚᱱ ᱢᱮ᱾ ᱟᱨ ᱟᱞᱮ ᱠᱚᱫᱚ ᱚᱱᱠᱟ ᱜᱮ ᱡᱚᱛᱚ ᱥᱮᱫ ᱦᱩᱫᱤᱥ ᱨᱮᱱᱟᱜ ᱞᱮ ᱠᱩᱨᱩᱢᱩᱴᱩᱭᱮᱫᱟ, ᱥᱮᱞᱮ ᱡᱚᱛᱚ ᱥᱮᱫ ᱞᱮ ᱠᱩᱞᱤᱭᱮᱫ ᱠᱚᱣᱟ, ᱛᱚᱵᱮ ᱜᱮ ᱠᱟᱛᱷᱟ ᱞᱮ ᱨᱚᱲᱮᱫ ᱛᱟᱵᱚᱱᱟ᱾ ᱦᱮᱸ, ᱢᱤᱫ ᱵᱟᱨ ᱦᱩᱭ ᱫᱟᱲᱮᱭᱟᱜᱼᱟ ᱚᱱᱠᱟ ᱜᱟᱹᱞᱛᱤ ᱦᱩᱭ ᱫᱟᱲᱮᱭᱟᱜ ᱠᱟᱱᱟ, ᱛᱚ ᱚᱱᱟ ᱞᱟᱹᱜᱤᱫ ᱤᱧ ᱡᱚᱛᱚ ᱠᱚᱴᱷᱮᱱ ᱤᱠᱟᱹᱧ ᱠᱷᱚᱡᱚᱜ ᱠᱟᱱᱟ, ᱥᱮ ᱟᱞᱮ ᱦᱚᱸ ᱤᱠᱟᱹ ᱞᱮ ᱠᱷᱚᱡᱚᱜ ᱠᱟᱱᱟ᱾ ᱛᱚ ᱴᱷᱤᱠ ᱜᱮᱭᱟ, ᱱᱚᱣᱟ ᱜᱮ ᱢᱮᱱ ᱨᱮᱱᱟᱜ ᱛᱟᱦᱮᱸ ᱠᱟᱱᱟ, ᱩᱱᱤ ᱵᱚᱭᱦᱟ ᱡᱚᱵᱟᱵ ᱮᱢ ᱨᱮᱱᱟᱜ ᱛᱟᱦᱮᱸ ᱠᱟᱱᱟ, ᱥᱟᱶᱛᱮ ᱟᱯᱮ ᱠᱚᱦᱚᱸ ᱞᱟᱹᱭ ᱨᱮᱱᱟᱜ ᱛᱟᱦᱮᱸ ᱠᱟᱱᱟ ᱡᱮ ᱡᱟᱦᱟᱸ ᱡᱚᱢ ᱡᱤᱱᱤᱥ ᱫᱚ ᱡᱩᱫᱟᱹ ᱠᱟᱱᱟ, ᱡᱚᱢ ᱫᱚᱵᱚᱱ ᱡᱚᱢᱟ, ᱟᱨ ᱥᱟᱶᱛᱮ ᱥᱠᱩᱞ ᱨᱮ ᱯᱟᱲᱦᱟᱜ ᱨᱮᱱᱟᱜ ᱡᱤᱱᱤᱥ ᱦᱚᱸ ᱡᱩᱫᱟᱹ ᱠᱟᱱᱟ, ᱚᱸᱰᱮ ᱦᱚᱸᱵᱚᱱ ᱯᱟᱲᱦᱟᱜᱼᱟ, ᱡᱟᱦᱟᱸᱴᱟᱜ ᱥᱠᱩᱞ ᱠᱟᱱ ᱜᱮ᱾ ᱟᱨ ᱚᱱᱟ ᱢᱟ ᱥᱟᱹᱨᱤ ᱠᱟᱱ ᱜᱮᱭᱟ ᱡᱮ ᱟᱵᱚ ᱛᱮ ᱡᱩᱫᱤ ᱥᱠᱩᱞ ᱵᱚᱱ ᱵᱮᱱᱟᱣ ᱞᱮᱠᱷᱟᱱ ᱚᱱᱟ ᱦᱚᱸ ᱟᱹᱰᱤ ᱱᱟᱯᱟᱭ ᱜᱮᱭᱟ, ᱚᱱᱟ ᱦᱚᱸ ᱱᱟᱯᱟᱭ ᱜᱮᱭᱟ, ᱢᱮᱱᱠᱷᱟᱱ ᱱᱤᱛᱚᱜ ᱦᱟᱹᱵᱤᱡ ᱵᱟᱵᱚᱱ ᱵᱮᱱᱟᱣ ᱟᱠᱟᱫᱟ, ᱢᱮᱱᱠᱷᱟᱱ ᱯᱟᱲᱦᱟᱜ ᱜᱮ ᱦᱩᱭᱩᱜᱼᱟ, ᱪᱮᱫᱟᱜ ᱥᱮ ᱢᱩᱥᱞᱤᱢ ᱦᱚᱸᱠᱚ ᱯᱟᱲᱦᱟᱜ ᱠᱟᱱ ᱜᱮᱭᱟ ᱚᱸᱰᱮ, ᱟᱨ ᱠᱨᱤᱥᱪᱟᱱ ᱦᱚᱸᱠᱚ ᱯᱟᱲᱦᱟᱜ ᱠᱟᱱ ᱜᱮᱭᱟ, ᱡᱮᱱ ᱦᱚᱸᱠᱚ ᱯᱟᱲᱦᱟᱜ ᱠᱟᱱ ᱜᱮᱭᱟ᱾ ᱛᱚ ᱩᱱᱠᱩ ᱫᱚ ᱚᱱᱟ ᱫᱚ ᱩᱫᱟᱦᱚᱨᱚᱱ ᱵᱟᱠᱚ ᱮᱢᱮᱜᱼᱟ ᱦᱟᱸᱜ, ᱟᱠᱚ ᱫᱷᱚᱨᱚᱢ ᱨᱮᱱ ᱥᱟᱞᱟᱜ ᱥᱮ ᱟᱠᱚᱨᱮᱱ ᱦᱚᱲ ᱥᱟᱞᱟᱜ ᱚᱱᱠᱟ ᱩᱫᱟᱦᱚᱨᱚᱱ ᱵᱟᱠᱚ ᱮᱢᱮᱜᱼᱟ᱾ ᱛᱚ ᱱᱚᱣᱟ ᱜᱮ ᱛᱟᱦᱮᱸ ᱠᱟᱱᱟ᱾ ᱛᱚ ᱴᱷᱤᱠ ᱜᱮᱭᱟ, ᱢᱟ ᱱᱤᱭᱟᱹ ᱠᱚ ᱠᱟᱛᱷᱟ ᱛᱮᱜᱮ ᱟᱯᱮ ᱯᱟᱞᱮ ᱵᱮᱥᱤ ᱯᱮ ᱵᱩᱡᱷᱟᱹᱣᱮᱫ ᱛᱟᱵᱚᱱᱟ᱾ ᱛᱚ ᱴᱷᱤᱠ ᱜᱮᱭᱟ, ᱢᱟ ᱥᱟᱱᱟᱢ ᱠᱚ ᱡᱚᱦᱟᱨ᱾